ᱡᱚᱦᱟᱨ᱾ ᱤᱧ ᱜᱮ ᱟᱹᱨᱥᱩ ᱦᱟᱸᱥᱫᱟ, ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱛᱟᱦᱮᱱ ᱫᱚ ᱵᱷᱩᱵᱽᱱᱮᱥᱚᱨ᱾ ᱟᱭᱳ ᱟᱲᱟᱝ ᱜᱷᱟᱨᱚᱸᱡᱽ ᱨᱤᱱᱤᱡ ᱢᱤᱫ ᱢᱮᱢᱵᱟᱨᱥ ᱠᱟᱹᱱᱟᱹᱧ᱾ ᱢᱤᱫ ᱵᱟᱨ ᱯᱚᱫ ᱠᱟᱛᱷᱟᱧ ᱨᱚᱲ ᱟᱭᱳ ᱟᱲᱟᱝ᱾ ᱡᱚᱛᱚ ᱜᱮᱵᱚᱱ ᱵᱟᱲᱟᱭ, ᱟᱭᱳ ᱟᱲᱟᱝ ᱫᱚ ᱛᱤᱨᱞᱟᱹ ᱠᱚᱣᱟᱜ ᱠᱟᱱᱟ᱾ ᱡᱩᱫᱟᱹ ᱡᱩᱫᱟᱹ ᱨᱟᱡᱽ ᱨᱤᱱ ᱛᱤᱨᱞᱟᱹ ᱠᱚ ᱡᱩᱲᱟᱹᱣ ᱦᱚᱛᱮ ᱛᱮ ᱞᱟᱦᱟ ᱤᱫᱤᱜ ᱠᱟᱱ ᱥᱟᱶᱦᱮᱫ ᱥᱚᱠᱲᱟ, ᱚᱱᱟᱜᱮ ᱪᱮᱫ ᱞᱮᱠᱟᱨᱮ ᱰᱷᱮᱨ ᱠᱷᱚᱱ ᱰᱷᱮᱨ ᱞᱟᱦᱟᱜᱼᱟ, ᱚᱱᱟᱜᱮ ᱛᱤᱨᱞᱟᱹ ᱠᱚᱴᱷᱮᱱ ᱱᱮᱦᱚᱨᱚᱜᱼᱟ᱾ ᱫᱮ ᱫᱮᱞᱟ ᱛᱤᱨᱞᱟᱹ ᱠᱚ, ᱥᱮᱞᱮᱫᱚᱜᱼᱟ ᱵᱚᱱ ᱟᱭᱳ ᱟᱲᱟᱝ ᱜᱷᱟᱨᱚᱸᱡᱽ ᱨᱮ᱾ ᱡᱮᱛᱮ ᱠᱚᱛᱮ ᱜᱮᱵᱚᱱ ᱪᱷᱩᱴᱟᱹᱣ ᱥᱟᱱᱛᱟᱲ ᱥᱟᱶᱛᱟ ᱨᱮᱱᱟᱜ ᱥᱟᱶᱦᱮᱫ ᱦᱟᱨᱟ ᱵᱩᱨᱩ ᱨᱮ᱾ ᱤᱱᱟᱹᱜ ᱜᱮ ᱥᱚᱱᱫᱮᱥ ᱤᱧ ᱪᱟᱞ ᱠᱮᱜᱼᱟ᱾ ᱢᱩᱪᱟᱹᱫ ᱨᱮ ᱚᱱᱚᱬᱦᱮ ᱤᱧ ᱟᱸᱡᱚᱢ ᱟᱵᱚᱱᱟ᱾ ᱥᱩᱜᱤ ᱪᱮᱬᱮ᱾ ᱟᱢ ᱫᱚ ᱪᱮᱬᱮ, ᱥᱩᱜᱤ ᱪᱮᱬᱮ, ᱚᱠᱚᱭ ᱠᱚᱫᱚ ᱠᱚ ᱢᱮᱛᱟᱢ ᱦᱤᱥᱤ, ᱚᱠᱚᱭ ᱠᱚᱫᱚ ᱠᱚ ᱢᱮᱛᱟᱢ ᱡᱩᱜᱤ᱾ ᱟᱢ ᱫᱚ ᱥᱩᱜᱤ, ᱦᱩᱰᱤᱧ ᱦᱩᱰᱤᱧ ᱨᱮᱦᱚᱸ ᱟᱢᱟᱜ ᱨᱩᱯ ᱢᱚᱦᱚᱨ ᱟᱹᱰᱤ ᱪᱚᱨᱚᱠ᱾ ᱟᱢ ᱫᱚᱢ ᱪᱤᱭᱟᱹᱭ ᱰᱟᱹᱨ ᱰᱟᱹᱨ, ᱞᱟᱯᱷᱟᱝ ᱰᱟᱹᱨ, ᱞᱟᱯᱷᱟᱝ ᱞᱟᱯᱷᱟᱝ ᱥᱟᱠᱟᱢ ᱪᱮᱛᱟᱱ ᱨᱮᱢ ᱛᱩᱠᱟᱹᱭ᱾ ᱦᱤᱥᱤᱫ ᱦᱤᱥᱤ ᱦᱚᱭᱛᱮ ᱦᱤᱞᱟᱹᱣ ᱟᱹᱰᱤ ᱱᱟᱯᱟᱭ ᱞᱮᱭᱟᱨ ᱞᱮᱭᱟᱨ᱾ ᱵᱟᱝ ᱫᱚ ᱵᱟᱝ ᱫᱟᱹᱨᱩᱲ ᱵᱚᱛᱚᱨ ᱛᱮ ᱪᱚᱝ, ᱵᱟᱝ ᱫᱚ ᱵᱟᱝ ᱠᱷᱟᱵᱚᱲ ᱵᱚᱛᱚᱨ ᱛᱮ ᱟᱢ ᱫᱚᱢ ᱛᱩᱠᱟᱹᱭ ᱞᱟᱯᱷᱟᱝ ᱨᱮ᱾ ᱵᱚᱛᱚᱨ ᱵᱟᱹᱱᱩᱜ ᱡᱟᱨᱜᱮ ᱡᱟᱹᱯᱩᱫ, ᱵᱚᱛᱚᱨ ᱵᱟᱹᱱᱩᱜ ᱦᱚᱭ ᱵᱟᱹᱨᱰᱩ, ᱮᱱᱦᱚᱸ ᱟᱢ ᱫᱚ ᱩᱱᱟᱹᱜ ᱵᱚᱛᱚᱨ᱾ ᱵᱟᱝ ᱫᱚ ᱵᱟᱝ ᱚᱠᱚᱭ ᱵᱚᱛᱚᱨ ᱛᱮ ᱪᱚᱝ, ᱵᱟᱝ ᱫᱚ ᱵᱟᱝ ᱪᱮᱫ ᱠᱟᱹᱦᱤᱥ ᱛᱮ ᱟᱢ ᱫᱚᱢ ᱛᱟᱦᱮᱱ ᱞᱟᱯᱷᱟᱝ ᱨᱮ᱾ ᱵᱮᱱᱟᱣᱟᱢ ᱛᱟᱯᱟᱜ ᱥᱟᱛᱟᱜ ᱛᱮᱧ ᱛᱮᱯᱮᱧ ᱜᱟᱜ ᱜᱟᱞᱟᱝ ᱚᱲᱟᱜ, ᱚᱰᱚᱠ ᱵᱚᱞᱚᱱ ᱫᱩᱣᱟᱹᱨᱮᱢ ᱫᱚᱦᱚᱭ ᱞᱟᱛᱟᱨ᱾ ᱫᱩᱣᱟᱹᱨ ᱠᱷᱚᱱ ᱡᱟᱯᱟᱜ ᱠᱟᱛᱮᱢ ᱠᱚᱭᱚᱜ ᱟᱹᱪᱩᱨ ᱫᱷᱟᱹᱨᱛᱤ ᱜᱚᱴᱟ ᱟᱹᱰᱤ ᱱᱟᱯᱟᱭ᱾ ᱩᱰᱟᱹᱜ ᱟᱢ ᱯᱷᱤᱨ ᱯᱷᱤᱨ, ᱟᱢ ᱠᱩᱥᱤᱢ ᱥᱟᱸᱜᱷᱟᱨ ᱟᱹᱜᱩᱭ ᱡᱚᱢᱟᱜ᱾ ᱟᱢ ᱫᱚ ᱥᱩᱜᱤ ᱯᱷᱩᱨᱜᱟᱹᱞ ᱡᱤᱣᱤ, ᱡᱤᱣᱤᱢ ᱠᱷᱟᱸᱰᱟᱣ ᱨᱟᱹᱥᱠᱟᱹ ᱛᱮ᱾ ᱡᱚᱦᱟᱨ᱾ ᱥᱟᱱᱟᱢ ᱢᱟᱨᱟᱝ ᱠᱚ ᱤᱧᱟᱹᱜ ᱡᱤᱣᱤ ᱡᱚᱦᱚᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱛᱷᱩᱢ ᱫᱩᱞᱟᱹᱲ᱾ ᱤᱧ ᱢᱤᱱᱟ ᱢᱩᱨᱢᱩ ᱵᱟᱥᱠᱮ, ᱵᱷᱩᱵᱽᱱᱮᱥᱚᱨ ᱨᱮ ᱛᱟᱦᱮᱱᱟᱹᱧ᱾ ᱟᱞᱮ ᱟᱹᱛᱩ ᱫᱤᱥᱚᱢ ᱫᱚ ᱳᱰᱤᱥᱟ ᱯᱚᱱᱚᱛ ᱠᱮᱣᱚᱱᱡᱷᱚᱨ ᱨᱮᱱᱟᱜ ᱥᱩᱨᱯᱩᱨ ᱨᱮ᱾ ᱟᱭᱳ ᱟᱲᱟᱝ ᱜᱷᱟᱨᱚᱸᱡᱽ ᱨᱤᱱ ᱢᱤᱫ ᱥᱚᱦᱮᱫ ᱦᱚᱸ ᱠᱟᱹᱱᱟᱹᱧ᱾ ᱢᱤᱫᱴᱟᱝ ᱚᱱᱚᱬᱦᱮ ᱟᱸᱡᱚᱢ ᱟᱵᱚᱱᱟᱹᱧ᱾ ᱚᱱᱚᱬᱦᱮ ᱨᱮᱱᱟᱜ ᱧᱩᱛᱩᱢ ᱫᱚ ᱡᱩᱢᱤᱫ᱾ ᱵᱚᱪᱷᱚᱨ ᱵᱚᱪᱷᱚᱨ, ᱟᱹᱰᱤ ᱟᱹᱰᱤ ᱵᱚᱪᱷᱚᱨ ᱞᱮᱵᱮᱫ ᱛᱟᱲᱟᱢ ᱯᱟᱨᱚᱢ ᱠᱟᱛᱮ ᱢᱟᱹᱱᱢᱤ ᱱᱤᱛᱚᱜ ᱥᱮᱴᱮᱨᱮᱱᱟᱭ ᱥᱮᱴᱮᱞᱟᱭᱤᱴ ᱵᱷᱤᱰᱤᱭᱳ ᱠᱚᱱᱯᱷᱟᱨᱮᱱᱥ ᱡᱩᱜᱽ ᱨᱮ᱾ ᱦᱩᱰᱤᱧ ᱢᱟᱨᱟᱝ ᱥᱟᱱᱟᱢ ᱠᱷᱚᱵᱚᱨ ᱢᱤᱫ ᱰᱚᱸᱰᱮᱠ ᱨᱮ ᱯᱟᱥᱱᱟᱣ ᱪᱷᱩᱛᱤᱭᱟᱹᱣ, ᱠᱚᱬ ᱠᱚᱪᱟ ᱫᱷᱟᱹᱨᱛᱤ ᱜᱚᱴᱟ ᱢᱤᱫᱴᱟᱝ ᱟᱹᱛᱩ ᱞᱮᱠᱟ ᱵᱩᱡᱷᱟᱹᱣ᱾ ᱡᱟᱱᱟᱢ ᱫᱤᱥᱚᱢ ᱠᱚᱭᱚᱜ ᱟᱹᱪᱩᱨ ᱞᱮᱠᱷᱟᱱ ᱡᱚᱛᱚ ᱜᱮ ᱞᱟᱦᱟ, ᱦᱟᱨᱟ ᱵᱩᱨᱩ ᱥᱮᱬᱟ, ᱧᱟᱞᱟᱜ ᱨᱮ ᱢᱮᱱᱟᱜ ᱟᱵᱚ ᱥᱟᱶᱛᱟ, ᱯᱷᱩᱞᱩᱜ ᱯᱷᱩᱞᱩᱜ ᱩᱨᱩᱢ ᱪᱤᱱᱦᱟᱹᱜᱼᱟ᱾ ᱟᱸᱫᱷᱟ ᱯᱟᱹᱛᱭᱟᱹᱣ ᱛᱮᱵᱚ ᱵᱮᱫ ᱟᱠᱟᱱ, ᱱᱤᱥᱟᱹ ᱛᱮᱢᱟ ᱵᱚ ᱫᱤᱥᱟᱹ ᱦᱟᱨᱟ ᱠᱚᱜ, ᱚᱠᱟ ᱫᱤᱞ ᱫᱟᱲᱮ ᱥᱮᱬᱟ ᱛᱮ ᱢᱟᱥᱮ ᱥᱟᱶᱛᱟ ᱫᱚ ᱫᱚᱲᱦᱚ ᱫᱚᱲᱚᱢᱚᱜ᱾ ᱡᱟᱹᱛᱤ ᱫᱷᱚᱨᱚᱢ ᱦᱤᱨᱚᱢ ᱜᱟᱨᱟᱢ ᱴᱚᱲᱚᱜ ᱴᱚᱲᱚᱜ ᱢᱮᱫ ᱫᱟᱜ ᱡᱚᱨᱚᱜ, ᱡᱷᱟᱴᱟ ᱥᱤᱰᱜᱤᱨ ᱵᱷᱤᱛ ᱯᱤᱸᱰᱟᱹ ᱞᱮᱠᱟ ᱟᱹᱰᱤ ᱫᱩᱠ ᱡᱟᱞᱟ ᱜᱮ ᱧᱮᱞᱚᱜ᱾ ᱥᱟᱹᱦᱩ ᱢᱚᱦᱟᱡᱚᱱ ᱚᱛ ᱦᱟᱥᱟ ᱠᱚ ᱨᱮᱡ ᱞᱮᱫ ᱵᱚ, ᱥᱟᱦᱮᱵ ᱜᱚᱵᱚᱞ ᱠᱟᱲ ᱨᱮ, ᱱᱤᱛ ᱵᱤᱨ ᱵᱩᱨᱩ ᱠᱷᱚᱱ ᱵᱚ ᱞᱟᱜᱟ ᱚᱪᱚᱜ ᱯᱷᱩᱨᱜᱟᱹᱞ ᱡᱟᱱᱟᱢ ᱫᱤᱥᱚᱢ ᱨᱮ᱾ ᱛᱤᱥ ᱫᱚ ᱰᱮᱢ, ᱛᱤᱥ ᱫᱚ ᱠᱟᱨᱜᱟᱲ, ᱵᱟᱹᱫ ᱵᱟᱹᱭᱦᱟᱹᱲ ᱡᱚᱛᱚᱭ ᱩᱡ ᱪᱟᱵᱟᱭᱟ᱾ ᱪᱟᱹᱥᱤ ᱜᱩᱥᱤᱭᱟᱹ ᱠᱷᱚᱱᱟᱜ ᱟᱨᱦᱚᱸ ᱢᱩᱞᱤᱭᱟᱹ ᱱᱟᱢᱟᱞᱤᱭᱟᱹ ᱵᱚ ᱥᱟᱡᱟᱣᱟ᱾ ᱫᱤᱠᱩ ᱯᱩᱥᱤᱭᱟᱜ ᱥᱩᱠ ᱞᱟᱹᱜᱤᱫ ᱵᱟᱡᱟᱨ ᱠᱷᱟᱫᱟᱱ ᱨᱮᱵᱚ ᱠᱷᱟᱴᱟᱣ, ᱢᱟᱭᱟᱢ ᱩᱫᱽᱜᱟᱹᱨ ᱪᱟᱵᱟᱜ ᱨᱮᱦᱚᱸ ᱚᱵᱷᱟᱵ ᱵᱟᱝ ᱵᱷᱟᱛᱟᱣ ᱢᱮᱴᱟᱣ᱾ ᱧᱩᱛᱩᱢ ᱥᱩᱢᱩᱝ ᱟᱵᱚ ᱫᱚ ᱠᱷᱟᱹᱞᱤ ᱢᱩᱲ ᱱᱤᱵᱟᱹᱥᱤ ᱟᱹᱫᱤᱢ ᱟᱹᱫᱤᱵᱟᱹᱥᱤ, ᱱᱩᱱ ᱢᱟᱨᱟᱝ ᱵᱷᱟᱨᱚᱛ ᱫᱤᱥᱚᱢ ᱨᱮ ᱵᱟᱹᱱᱩᱜ ᱠᱳᱱᱳ ᱯᱚᱱᱚᱛ ᱟᱹᱭᱫᱟᱹᱨᱤ᱾ ᱨᱮᱦᱚᱸ ᱨᱮᱦᱚᱸ ᱨᱮᱲᱦᱟ ᱠᱟᱛᱮ ᱯᱟᱹᱨᱥᱤ ᱥᱮᱞᱮᱫ ᱮᱱ ᱟᱹᱱᱟᱹᱨᱤ ᱨᱮ, ᱟᱨᱦᱚᱸ ᱛᱷᱩᱠᱲᱩᱢᱚᱜ ᱢᱮᱱᱟᱜ ᱜᱮ ᱫᱷᱚᱨᱚᱢ ᱮᱞᱠᱷᱟ ᱪᱷᱟᱹᱴᱭᱟᱹᱨᱚᱜ ᱨᱮ᱾ ᱛᱤᱱᱟᱹᱜ ᱜᱟᱱ ᱥᱟᱨᱦᱟᱣᱟᱱ ᱜᱩᱱᱢᱟᱱ ᱠᱚ ᱡᱟᱹᱛᱤ ᱞᱟᱦᱟᱱᱛᱤ ᱨᱮᱠᱚ ᱨᱤᱦᱤᱴ ᱟᱠᱟᱱ, ᱵᱟᱫ ᱵᱟᱹᱠᱤ ᱠᱚᱫᱚ ᱡᱚᱛᱚ ᱵᱚ ᱩᱫᱩᱨ ᱠᱩᱠᱢᱩ ᱡᱚᱝ ᱠᱟᱱ᱾ ᱫᱩᱞ ᱛᱤᱨᱯᱤ ᱡᱚᱛᱚᱱᱟᱜ ᱠᱷᱟᱱ ᱠᱚᱪᱟ ᱵᱟᱲᱜᱮ ᱵᱟᱦᱟ ᱫᱟᱨᱮ, ᱥᱚᱸᱫᱷᱟᱲ ᱥᱚᱭ ᱟᱹᱬᱛᱤᱭᱟ ᱢᱤᱫ ᱫᱤᱱ ᱯᱷᱩᱴᱟᱹ ᱵᱩᱥᱟᱹᱲ ᱞᱟᱸᱫᱟ ᱠᱟᱛᱮ᱾ ᱡᱟᱦᱟᱸ ᱡᱟᱹᱛᱤ ᱵᱤᱨᱟᱹᱫᱟᱹᱞᱤ ᱨᱮᱵᱚ ᱦᱟᱨᱟ ᱥᱮᱬᱟᱭᱮᱱ, ᱫᱮᱵᱚ ᱢᱮᱫ ᱞᱩᱛᱩᱨᱟᱜᱼᱟ, ᱜᱚᱨᱚᱡᱽ ᱫᱩᱞᱟᱹᱲᱟᱜᱼᱟ, ᱱᱤᱨᱟᱹᱭ ᱱᱟᱯᱟᱭ ᱥᱟᱶᱛᱟ ᱪᱤᱛᱟᱹᱨ ᱫᱤᱥᱚᱢ ᱡᱮᱠᱮᱛ ᱛᱟᱞᱟ ᱨᱮᱵᱚ ᱥᱚᱫᱚᱨᱟ᱾ ᱦᱚᱯᱚᱱ ᱜᱟᱬᱟ ᱵᱚ ᱪᱮᱫ ᱟᱠᱚ ᱥᱮᱪᱮᱫ ᱥᱤᱠᱷᱱᱟᱹᱛ ᱦᱟᱹᱛᱭᱟᱹᱨ, ᱟᱹᱠᱤᱞ ᱜᱮᱭᱟᱱ ᱥᱮᱬᱟᱭ ᱥᱟᱶᱛᱮ ᱯᱟᱱᱛᱮ ᱧᱟᱢᱟᱠᱚ ᱟᱹᱥᱩᱞᱚᱜ ᱦᱩᱱᱟᱹᱨ᱾ ᱛᱟᱭᱱᱚᱢ ᱫᱤᱱ ᱠᱚᱵᱚ ᱛᱤᱭᱟᱹᱜ ᱛᱟᱨᱟ ᱠᱚ ᱢᱤᱫ ᱛᱮ ᱡᱮᱛᱮ ᱵᱚ ᱞᱟᱦᱟᱜᱼᱟ᱾ ᱡᱚᱛᱚ ᱦᱚᱲ ᱵᱚ ᱡᱩᱢᱤᱫᱚᱜ ᱮᱱᱟᱝ ᱦᱚᱠ ᱵᱚ ᱟᱢᱮᱴ ᱫᱟᱲᱮᱭᱟᱜᱼᱟ᱾ ᱡᱩᱢᱤᱫ ᱫᱟᱲᱮᱛᱮ ᱵᱩᱱᱩᱢ ᱵᱩᱠᱩ ᱪᱩᱲᱪᱩᱲ ᱫᱚᱞᱟᱱ ᱠᱚ ᱵᱮᱱᱟᱣᱟ᱾ ᱥᱟᱶᱛᱮ ᱠᱩᱨᱩᱢᱩᱴᱩ ᱜᱚᱲᱚ ᱥᱚᱦᱚᱫ ᱪᱷᱩᱴᱟᱹᱣ ᱫᱟᱹᱭᱠᱟᱹ ᱠᱚ ᱩᱫᱩᱜ ᱟᱵᱚᱱᱟ᱾ ᱯᱟᱞᱟᱴ ᱵᱟᱹᱨᱜᱤᱞ ᱜᱤᱰᱤ ᱜᱚᱨᱚᱵ ᱫᱷᱚᱢᱚᱠ ᱫᱟᱭᱟ ᱫᱩᱞᱟᱹᱲ ᱤᱠᱟᱹ ᱥᱟᱡᱽ ᱛᱮᱵᱚ ᱥᱟᱡᱟᱜᱼᱟ᱾ ᱩᱥᱟᱹᱫ ᱮᱯᱮᱨ ᱦᱮᱸᱰᱮ ᱦᱤᱲᱤᱧ ᱠᱟᱛᱮ ᱫᱮᱞᱟ ᱟᱵᱚ ᱦᱚᱸᱵᱚ ᱡᱩᱢᱤᱫᱚᱜᱼᱟ᱾ ᱡᱚᱦᱟᱨ᱾